Santali Language and Grammar YouTube channel ᱨᱮ ᱡᱚᱛᱚ ᱠᱚ ᱡᱚᱦᱟᱨᱤᱧ ᱵᱟᱰᱟᱭ ᱦᱚᱪᱚᱭᱮᱫ ᱵᱚᱱᱟ᱾ ᱱᱚᱣᱟ ᱪᱮᱱᱮᱞ ᱦᱚᱛᱮ ᱛᱮᱫᱚ ᱟᱵᱚ ᱫᱚ ᱥᱟᱱᱛᱟᱞᱤ ᱨᱚᱲ ᱟᱨ ᱚᱞᱚᱜ ᱪᱮᱫ ᱡᱚᱝ ᱨᱮᱭᱟᱜ ᱫᱷᱟᱨᱟ ᱵᱚᱱ ᱵᱟᱰᱟᱭ ᱡᱚᱝᱟ᱾ ᱛᱮᱦᱮᱧᱟᱜ ᱥᱤᱠᱷᱱᱟᱹᱛ ᱨᱮᱭᱟᱜ ᱵᱤᱥᱚᱭ ᱫᱚ ᱦᱩᱭᱩᱜ ᱠᱟᱱᱟ ᱱᱚᱣᱟ ᱥᱟᱱᱛᱟᱞᱤ ᱦᱟᱨᱚᱯ ᱴᱚ᱾ ᱩᱪᱪᱟᱨᱚᱱ ᱵᱚᱱ ᱵᱟᱲᱟᱭ ᱠᱟᱜ ᱢᱟ, ᱴᱚ᱾ ᱟᱨ ᱱᱚᱣᱟ ᱡᱚᱛᱚ ᱵᱷᱤᱰᱤᱭᱳ ᱠᱚᱫᱚ ᱟᱵᱚ ᱫᱚᱵᱚᱱ ᱧᱟᱢᱟ www.youtube.com/SantaliLanguageAndGrammar ᱱᱚᱣᱟ ᱪᱮᱱᱮᱞ ᱦᱚᱛᱮ ᱛᱮ᱾ ᱛᱮᱦᱮᱧ ᱫᱚ ᱱᱚᱣᱟ ᱴᱚ ᱵᱟᱵᱚᱛ ᱵᱚᱱ ᱵᱟᱰᱟᱭ ᱡᱚᱝ ᱠᱟᱜ ᱢᱟ᱾ ᱱᱚᱣᱟ ᱠᱚ ᱡᱚᱛᱚ ᱜᱮ ᱦᱟᱹᱴᱤᱧᱚᱜ ᱦᱟᱨᱚᱯ ᱠᱟᱱᱟ᱾ ᱱᱚᱣᱟ ᱠᱚᱫᱚ ᱯᱟᱹᱦᱤᱞ ᱨᱮᱵᱚᱱ ᱧᱮᱞ ᱪᱩᱠᱟᱹᱣ ᱠᱮᱫᱟ᱾ ᱟᱨ ᱛᱮᱦᱮᱧᱟᱜ ᱟᱵᱚᱣᱟᱜ ᱵᱟᱰᱟᱭ ᱨᱮᱭᱟᱜ ᱵᱤᱥᱚᱭ ᱫᱚ ᱦᱩᱭᱩᱜ ᱠᱟᱱᱟ ᱱᱚᱣᱟᱴᱟᱜ ᱟᱨᱟᱜ ᱠᱟᱹᱞᱤ ᱛᱮ ᱮᱢ ᱟᱠᱟᱱ ᱱᱚᱣᱟ ᱛᱟᱞᱟ ᱨᱮᱭᱟᱜ ᱟᱠᱷᱚᱨ ᱴᱚ᱾ ᱱᱚᱣᱟ ᱦᱟᱹᱴᱤᱧᱚᱜ ᱦᱟᱨᱚᱯ ᱫᱚ 36 ᱜᱚᱴᱮᱱ ᱢᱮᱱᱟᱜᱼᱟ᱾ ᱱᱚᱜᱼᱚᱭ ᱞᱟᱛᱟᱨ ᱨᱮ ᱮᱢ ᱟᱠᱟᱱ ᱱᱚᱣᱟ ᱠᱚ ᱡᱚᱛᱚ ᱯᱟᱹᱦᱤᱞ ᱠᱷᱚᱡ ᱮᱢ ᱤᱫᱤᱜ ᱠᱟᱱᱟ᱾ ᱛᱮᱦᱮᱧ ᱫᱚ ᱱᱚᱣᱟ ᱴᱚ ᱵᱟᱵᱚᱛ ᱵᱚᱱ ᱵᱟᱰᱟᱭ ᱡᱚᱝ ᱠᱟᱱᱟ᱾ ᱩᱪᱪᱟᱨᱚᱱ ᱫᱚ ᱦᱩᱭᱩᱜᱼᱟ ᱴᱚ᱾ ᱟᱨ ᱵᱚᱱ ᱵᱟᱰᱟᱭ ᱠᱟᱜ ᱢᱟ, ᱱᱚᱣᱟ ᱨᱮᱭᱟᱜ ᱩᱪᱪᱟᱨᱚᱱ ᱫᱚ ᱴᱚ᱾ ᱛᱟᱦᱞᱮ ᱛᱮᱦᱮᱧ ᱫᱚᱵᱚᱱ ᱵᱟᱰᱟᱭ ᱠᱮᱫᱟ, ᱱᱚᱣᱟ ᱫᱚ ᱦᱟᱹᱴᱤᱧᱚᱜ ᱦᱟᱨᱚᱯ ᱠᱟᱱᱟ, 36 ᱜᱚᱴᱮᱱ ᱦᱟᱨᱚᱯ ᱢᱮᱱᱟᱜᱼᱟ᱾ ᱩᱪᱪᱟᱨᱚᱱ ᱫᱚ ᱦᱩᱭᱩᱜᱼᱟ ᱴᱚ᱾ ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱴᱚ᱾ ᱵᱟᱰᱟᱭ ᱠᱟᱜ ᱵᱚᱱ ᱱᱟᱥᱮᱭᱟᱜ ᱱᱚᱣᱟ ᱴᱚ ᱦᱚᱨᱚᱯ ᱵᱟᱵᱚᱛ᱾ ᱴᱚ ᱫᱚ ᱥᱟᱱᱛᱟᱞᱤ ᱦᱟᱹᱴᱤᱧᱚᱜ ᱦᱚᱨᱚᱯ ᱠᱟᱱᱟ᱾ ᱱᱚᱣᱟ ᱴᱚ ᱦᱟᱨᱚᱯ ᱛᱮᱫᱚ ᱥᱟᱱᱛᱟᱞᱤ ᱥᱟᱵᱟᱫ ᱢᱮᱱᱟᱜ ᱛᱟᱵᱚᱱᱟ᱾ ᱱᱚᱣᱟ ᱴᱚ ᱫᱚ ᱥᱟᱱᱛᱟᱞᱤ ᱜᱨᱟᱢᱟᱨ ᱨᱮ ᱥᱟᱵᱟᱫ ᱵᱮᱱᱟᱣ ᱥᱮ ᱡᱚᱲᱟᱣ ᱨᱮ ᱯᱟᱹᱦᱤᱞ, ᱛᱟᱞᱟ ᱟᱨ ᱢᱩᱪᱟᱹᱫ ᱨᱮ ᱵᱮᱣᱦᱟᱨᱚᱜ ᱠᱟᱱᱟ᱾ ᱱᱚᱣᱟ ᱠᱚ ᱮᱢ ᱠᱟᱱᱟ ᱯᱟᱹᱨᱛᱩᱞ ᱠᱚ᱾ ᱯᱟᱹᱦᱤᱞ ᱨᱮᱭᱟᱜ ᱫᱚ ᱦᱩᱭᱩᱜ ᱠᱟᱱᱟ ᱴᱟᱢᱟᱠ, ᱱᱚᱜᱼᱚᱭ ᱟᱨᱟᱜ ᱠᱟᱹᱞᱤ ᱛᱮ ᱮᱢ ᱟᱠᱟᱱ ᱴᱟᱢᱟᱠ᱾ ᱯᱟᱹᱦᱤᱞ ᱨᱮ ᱮᱢ ᱟᱠᱟᱱ ᱱᱚᱜᱼᱚᱭ ᱟᱨᱟᱜ ᱠᱟᱹᱞᱤ ᱛᱮ ᱱᱚᱣᱟ ᱴᱚ ᱪᱮᱫ ᱞᱮᱠᱟ ᱵᱮᱵᱚᱦᱟᱨᱚᱜ ᱠᱟᱱᱟ, ᱴᱩᱣᱟᱹᱨ᱾ ᱟᱨ ᱛᱟᱞᱟ ᱨᱮᱫᱚ ᱪᱷᱟᱴᱠᱟ᱾ ᱦᱮᱸ, ᱱᱚᱜᱼᱚ ᱱᱤᱭᱟᱹ ᱠᱚ᱾ ᱠᱟᱴᱟ, ᱢᱩᱪᱟᱹᱫ ᱨᱮᱫᱚ ᱦᱟᱴ, ᱠᱟᱴ, ᱪᱚᱴ, ᱜᱷᱟᱴ, ᱱᱚᱝᱠᱟᱱ ᱮᱢᱟᱱ ᱠᱚ ᱮᱢ ᱤᱫᱤ ᱠᱟᱱᱟ᱾ ᱯᱟᱹᱦᱤᱞ ᱨᱮ ᱚᱠᱟ ᱞᱮᱠᱟ ᱴᱚ ᱵᱮᱵᱚᱦᱟᱨᱚᱜ ᱠᱟᱱᱟ, ᱛᱟᱞᱟᱨᱮ ᱪᱮᱫ ᱞᱮᱠᱟ ᱴᱚ ᱵᱮᱵᱚᱦᱟᱨᱚᱜ ᱠᱟᱱᱟ, ᱢᱩᱪᱟᱹᱫ ᱨᱮ ᱪᱮᱫ ᱞᱮᱠᱟ ᱴᱚ ᱵᱮᱵᱚᱦᱟᱨᱚᱜ ᱠᱟᱱᱟ, ᱱᱚᱣᱟ ᱠᱚ ᱮᱢ ᱤᱫᱤ ᱠᱟᱱᱟ᱾ ᱛᱟᱦᱞᱮ ᱛᱮᱦᱮᱧ ᱫᱚᱵᱚᱱ ᱵᱟᱰᱟᱭ ᱠᱮᱫᱟ, ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱴᱚ᱾ ᱱᱚᱣᱟ ᱫᱚ ᱥᱟᱱᱛᱟᱞᱤ ᱦᱟᱹᱴᱤᱧᱚᱜ ᱦᱚᱨᱚᱯ ᱠᱟᱱᱟ᱾ ᱴᱚ ᱦᱚᱨᱚᱯ ᱛᱮᱫᱚ ᱥᱟᱱᱛᱟᱞᱤ ᱥᱟᱵᱟᱫ ᱢᱮᱱᱟᱜ ᱛᱟᱵᱚᱱᱟ᱾ ᱟᱨ ᱱᱚᱣᱟ ᱴᱚ ᱫᱚ ᱥᱟᱱᱛᱟᱞᱤ ᱥᱟᱵᱟᱫ ᱨᱮ ᱯᱟᱹᱦᱤᱞ, ᱛᱟᱞᱟ ᱟᱨ ᱢᱩᱪᱟᱹᱫ ᱨᱮ ᱵᱮᱣᱦᱟᱨᱚᱜ ᱠᱟᱱᱟ᱾ ᱱᱚᱜᱼᱚᱭ ᱱᱚᱣᱟ ᱠᱚ ᱮᱢ ᱤᱫᱤᱣ ᱠᱟᱱᱟ᱾ ᱟᱨ ᱤᱭᱩᱴᱤᱭᱩᱵᱽ ᱵᱷᱤᱰᱤᱭᱳ ᱰᱤᱥᱠᱨᱤᱯᱥᱚᱱ ᱨᱮ ᱧᱮᱞ ᱛᱟᱵᱚᱱ ᱯᱮ, ᱚᱸᱰᱮ ᱫᱚ ᱡᱟᱹᱥᱛᱤ ᱧᱚᱜ ᱱᱚᱣᱟ ᱯᱟᱹᱨᱛᱩᱞ ᱠᱚ ᱮᱢ ᱟᱠᱟᱱᱟ᱾ ᱚᱸᱰᱮ ᱦᱟᱸᱜ ᱧᱮᱞ ᱛᱟᱵᱚᱱ ᱯᱮ᱾ ᱟᱨ ᱡᱚᱛᱚ ᱠᱚ ᱧᱮᱞ ᱞᱟᱹᱜᱤᱫ ᱱᱮᱦᱚᱨ ᱠᱚᱵᱮᱱ᱾ ᱟᱨ ᱱᱚᱣᱟ ᱵᱷᱤᱰᱤᱭᱳ ᱦᱚᱛᱮ ᱛᱮᱜᱮ ᱟᱵᱚ ᱫᱚᱵᱚᱱ ᱧᱮᱞ ᱪᱮᱫ ᱤᱫᱤᱭᱟ ᱥᱟᱱᱛᱟᱞᱤ ᱱᱚᱣᱟ ᱥᱤᱠᱷᱱᱟᱹᱛ ᱨᱮᱭᱟᱜ ᱪᱮᱱᱮᱞ ᱫᱚ, ᱡᱮᱞᱮᱠᱟᱛᱮ ᱟᱵᱚ ᱫᱚ ᱟᱹᱰᱤ ᱩᱥᱟᱹᱨᱟ ᱱᱚᱣᱟ ᱦᱚᱨᱚᱯ ᱛᱮ ᱥᱟᱱᱛᱟᱞᱤ ᱵᱚᱱ ᱚᱞ ᱤᱫᱤ ᱫᱟᱲᱮᱭᱟᱜᱼᱟ᱾ ᱨᱚᱲ ᱢᱟᱵᱚᱱ ᱨᱚᱲᱮᱫ ᱜᱮ, ᱟᱨ ᱚᱞ ᱨᱮᱦᱚᱸ ᱟᱵᱚ ᱫᱚ ᱱᱟᱣᱟ ᱛᱮ ᱱᱚᱣᱟ ᱠᱚ ᱟᱠᱷᱚᱨ ᱪᱮᱫ ᱵᱟᱝ ᱞᱟᱜᱟᱣ ᱵᱚᱱ ᱠᱟᱱᱟ᱾ ᱮᱢᱚᱱ ᱛᱮᱜᱮ ᱠᱷᱟᱹᱞᱤ ᱥᱟᱱᱛᱟᱞᱤ ᱱᱚᱣᱟ ᱰᱟᱭᱟᱠᱨᱤᱴᱤᱠᱟᱞ ᱴᱩᱰᱟᱹᱜ ᱠᱚ ᱞᱟᱜᱟᱣ ᱠᱟᱛᱮ ᱟᱵᱚᱣᱟᱜ ᱥᱟᱱᱛᱟᱞᱤ ᱩᱪᱪᱟᱨᱚᱱ ᱜᱩᱱ ᱟᱲᱟᱝ ᱞᱮᱠᱟᱛᱮ ᱟᱵᱚᱣᱟᱜ ᱥᱟᱵᱟᱫ ᱵᱚᱱ ᱚᱞ ᱮᱫᱟ᱾ ᱛᱟᱦᱞᱮ ᱱᱚᱣᱟ ᱠᱚ ᱴᱤᱭᱩᱴᱳᱨᱤᱭᱟᱞ ᱨᱮᱜᱮ ᱟᱵᱚ ᱫᱚᱵᱚᱱ ᱵᱟᱰᱟᱭ ᱤᱫᱤᱭᱟ᱾ ᱡᱚᱛᱚ ᱠᱚ ᱧᱮᱞᱮᱫ ᱞᱟᱹᱜᱤᱫ ᱟᱭᱢᱟ ᱥᱟᱨᱦᱟᱣ ᱟᱨ ᱡᱚᱦᱟᱨ᱾